ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱮᱦᱮᱧ ᱡᱟᱦᱟᱸ ᱛᱷᱩᱛᱤᱧ ᱟᱹᱜᱩ ᱟᱠᱟᱫ ᱛᱟᱵᱚᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱱᱮ᱾ ᱟᱫᱚ ᱤᱧ ᱫᱚ ᱡᱟᱦᱟᱸ ᱜᱤᱧ ᱢᱚᱱᱮ ᱜᱚᱫ ᱠᱮᱫᱟ, ᱚᱱᱟᱜᱤᱧ ᱚᱞ ᱜᱚᱫ ᱟᱫ ᱵᱚᱱᱟ᱾ ᱢᱟ ᱛᱟᱦᱞᱮ ᱠᱷᱟᱱ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱢᱚᱱᱮ ᱜᱮᱭ ᱛᱟᱺᱜᱤ ᱦᱚᱪᱚ ᱢᱮᱭᱟ, ᱢᱚᱱᱮ ᱜᱮᱭ ᱛᱟᱬᱟᱜ ᱦᱚᱪᱚ ᱢᱮᱭᱟ᱾ ᱢᱚᱱᱮ ᱜᱮ ᱩᱭᱦᱟᱹᱨ ᱫᱟᱨᱦᱟ ᱨᱮᱭ ᱩᱱᱩᱢ ᱠᱟᱢᱟ, ᱢᱚᱱᱮ ᱜᱮ ᱨᱟᱹᱥᱠᱟᱹ ᱫᱟᱨᱦᱟ ᱨᱮᱭ ᱩᱱᱩᱢ ᱠᱟᱢᱟ, ᱢᱚᱱᱮ ᱜᱮ ᱫᱩᱠ ᱫᱟᱨᱦᱟ ᱨᱮᱭ ᱩᱱᱩᱢ ᱠᱟᱢᱟ᱾ ᱢᱚᱱᱮ ᱜᱮᱭ ᱠᱤᱥᱟᱹᱬ ᱠᱟᱢᱟ ᱟᱨ ᱵᱟᱝᱠᱷᱟᱱ ᱢᱚᱱᱮ ᱜᱮᱭ ᱨᱮᱸᱜᱮᱡ ᱦᱚᱪᱚ ᱠᱟᱢᱟ᱾ ᱢᱚᱱᱮ ᱜᱮ ᱮᱴᱟᱜ ᱦᱚᱲᱟᱜ ᱢᱚᱱᱮᱭ ᱛᱩᱱᱩᱢ ᱦᱚᱪᱚ ᱢᱮᱭᱟ, ᱢᱚᱱᱮ ᱜᱮᱭ ᱫᱟᱹᱲ ᱦᱚᱪᱚ ᱢᱮᱭᱟ, ᱢᱚᱱᱮ ᱜᱮᱭ ᱛᱟᱲᱟᱢ ᱦᱚᱪᱚ ᱢᱮᱭᱟ᱾ ᱢᱚᱱᱮ ᱜᱮᱭ ᱫᱩᱲᱩᱵ ᱦᱚᱪᱚ ᱢᱮᱭᱟ ᱟᱨ ᱵᱟᱝᱠᱷᱟᱱ ᱢᱚᱱᱮ ᱜᱮᱭ ᱛᱤᱸᱜᱩ ᱦᱚᱪᱚ ᱢᱮᱭᱟ᱾ ᱢᱚᱱᱮ ᱜᱮ ᱠᱟᱹᱢᱤ ᱫᱚᱭ ᱟᱹᱪᱩ ᱢᱮᱭᱟ ᱟᱨ ᱵᱟᱝᱠᱷᱟᱱ ᱢᱚᱱᱮ ᱜᱮ ᱠᱟᱹᱢᱤ ᱫᱚᱭ ᱵᱟᱝ ᱦᱚᱪᱚ ᱢᱮᱭᱟ᱾ ᱢᱚᱱᱮ ᱜᱮ ᱩᱭᱦᱟᱹᱨ ᱦᱚᱪᱚ ᱢᱮᱭᱟᱭ ᱟᱨ ᱵᱟᱝᱠᱷᱟᱱ ᱢᱚᱱᱮ ᱜᱮᱭ ᱦᱤᱲᱤᱧ ᱦᱚᱪᱚ ᱢᱮᱭᱟ᱾ ᱢᱚᱱᱮ ᱜᱮ ᱵᱚᱸᱜᱟ ᱵᱩᱨᱩ ᱧᱩᱛᱩᱢᱮ ᱩᱭᱦᱟᱹᱨ ᱦᱚᱪᱚ ᱢᱮᱭᱟ ᱟᱨ ᱢᱚᱱᱮ ᱜᱮ ᱵᱚᱸᱜᱟ ᱵᱩᱨᱩ ᱫᱚᱭ ᱫᱮᱵᱟ ᱥᱮᱵᱟ ᱦᱚᱪᱚ ᱢᱮᱭᱟ᱾ ᱢᱚᱱᱮ ᱜᱮ ᱟᱨ ᱢᱤᱫ ᱦᱚᱲ ᱥᱟᱞᱟᱜ ᱫᱩᱞᱟᱹᱲ ᱵᱷᱟᱞᱚᱵᱟᱥᱟᱭ ᱛᱚᱞ ᱦᱚᱪᱚᱭ ᱛᱟᱢᱟ ᱟᱨ ᱵᱟᱝᱠᱷᱟᱱ ᱢᱚᱱᱮ ᱜᱮᱭ ᱵᱟᱯᱟᱜ ᱦᱚᱪᱚᱭ ᱛᱟᱢᱟ᱾ ᱢᱚᱱᱮ ᱜᱮ ᱛᱩᱲᱤ ᱨᱮᱱᱟᱜ ᱢᱩᱨᱟᱹᱭᱮ ᱵᱮᱱᱟᱣ ᱦᱚᱪᱚ ᱢᱮᱭᱟ ᱟᱨ ᱵᱟᱝᱠᱷᱟᱱ ᱢᱚᱱᱮ ᱜᱮ ᱯᱟᱠᱟ ᱫᱟᱞᱟᱱᱮ ᱵᱮᱱᱟᱣ ᱦᱚᱪᱚ ᱢᱮᱭᱟ᱾ ᱢᱚᱱᱮ ᱜᱮ ᱚᱞᱚᱜ ᱯᱟᱲᱦᱟᱣ ᱫᱚᱭ ᱥᱮᱬᱟ ᱦᱚᱪᱚ ᱢᱮᱭᱟ ᱟᱨ ᱵᱟᱝᱠᱷᱟᱱ ᱢᱚᱱᱮ ᱜᱮ ᱚᱞ ᱦᱚᱸᱭ ᱥᱮᱬᱟ ᱦᱚᱪᱚ ᱢᱮᱭᱟ᱾ ᱢᱚᱱᱮ ᱜᱮ ᱮᱱᱮᱡ ᱦᱚᱪᱚ ᱢᱮᱭᱟᱭ ᱟᱨ ᱵᱟᱝᱠᱷᱟᱱ ᱢᱚᱱᱮ ᱜᱮᱭ ᱥᱮᱨᱮᱧ ᱦᱚᱪᱚ ᱢᱮᱭᱟ᱾ ᱢᱚᱱᱮ ᱜᱮ ᱞᱩᱦᱩᱠ ᱦᱚᱪᱚ ᱢᱮᱭᱟᱭ ᱟᱨ ᱵᱟᱝᱠᱷᱟᱱ ᱢᱚᱱᱮ ᱜᱮ ᱨᱟᱜ ᱦᱚᱪᱚ ᱢᱮᱭᱟᱭ ᱟᱨ ᱵᱟᱝᱠᱷᱟᱱ ᱢᱚᱱᱮ ᱜᱮ ᱞᱟᱸᱫᱟ ᱦᱚᱪᱚ ᱢᱮᱭᱟᱭ᱾ ᱢᱚᱱᱮ ᱜᱮ ᱢᱚᱱᱮᱨ ᱠᱟᱛᱷᱟ ᱫᱚᱭ ᱞᱟᱹᱭ ᱥᱚᱫᱚᱨ ᱦᱚᱪᱚ ᱢᱮᱭᱟ ᱟᱨ ᱵᱟᱝᱠᱷᱟᱱ ᱢᱚᱱᱮ ᱜᱮ ᱢᱚᱱᱮᱨ ᱠᱟᱛᱷᱟ ᱫᱚᱭ ᱩᱠᱩ ᱦᱚᱪᱚ ᱢᱮᱭᱟ᱾ ᱢᱚᱱᱮ ᱫᱚ ᱥᱟᱺᱜᱤᱧ ᱥᱮᱫ ᱦᱚᱸᱭ ᱢᱚᱱᱮ ᱦᱚᱪᱚ ᱵᱚᱱᱟ ᱟᱨ ᱵᱟᱝᱠᱷᱟᱱ ᱢᱚᱱᱮ ᱫᱚ ᱥᱩᱨ ᱥᱮᱫ ᱦᱚᱸᱭ ᱢᱚᱱᱮ ᱦᱚᱪᱚ ᱵᱚᱱ ᱜᱮᱭᱟ᱾ ᱢᱚᱱᱮ ᱜᱮᱭ ᱞᱟᱸᱜᱟ ᱦᱚᱪᱚ ᱵᱚᱱᱟ ᱟᱨ ᱵᱟᱝᱠᱷᱟᱱ ᱢᱚᱱᱮ ᱜᱮᱭ ᱡᱤᱨᱟᱹᱣ ᱦᱚᱪᱚ ᱵᱚᱱᱟ᱾ ᱞᱟᱞᱚᱪ ᱢᱚᱱᱮ ᱜᱮᱭ ᱜᱟᱞᱚᱪ ᱦᱚᱪᱚ ᱵᱚᱱᱟ᱾ ᱵᱚᱭᱦᱟ, ᱤᱧᱟᱹᱜ ᱢᱚᱱᱮᱨ ᱵᱷᱤᱛᱨᱤ ᱠᱟᱛᱷᱟ ᱜᱮ ᱤᱧᱟᱹᱜ ᱢᱚᱱᱮ ᱠᱷᱚᱱ ᱦᱟᱹᱛᱲᱟᱹᱣ ᱛᱩᱫ ᱠᱟᱛᱮ ᱤᱧᱟᱹᱜ ᱢᱚᱱᱮᱨ ᱠᱟᱛᱷᱟ ᱫᱚᱭ ᱚᱞ ᱦᱚᱪᱚᱧ ᱠᱟᱱᱟ᱾ ᱟᱫᱚ ᱡᱟᱹᱱᱤᱡ ᱤᱧᱟᱹᱜ ᱢᱚᱱᱮᱨ ᱠᱟᱛᱷᱟ ᱫᱚ ᱞᱟᱦᱟ ᱥᱮᱫ ᱫᱚ ᱡᱟᱹᱱᱤᱡ ᱵᱟᱹᱧ ᱞᱟᱹᱭ ᱯᱩᱨᱟᱹᱣ ᱫᱟᱲᱮᱭᱟᱜᱼᱟ᱾ ᱤᱧ ᱫᱩᱧ ᱢᱮᱛᱟ ᱵᱚᱱ ᱠᱟᱱᱟ, ᱟᱵᱚ ᱥᱟᱱᱟᱢ ᱠᱚᱜᱮ ᱟᱵᱚᱣᱟᱜ ᱢᱚᱱᱮ ᱫᱚ ᱥᱟᱢᱵᱲᱟᱣ ᱨᱮᱵᱚᱱ ᱫᱚᱦᱚ ᱠᱟᱛᱟ ᱵᱚᱱ ᱢᱟ᱾ ᱟᱵᱚ ᱫᱚ ᱮᱴᱟᱜ ᱦᱚᱲ ᱴᱷᱮᱱ ᱢᱚᱱᱮ ᱦᱚᱸᱵᱚᱱ ᱞᱟᱫᱮ ᱠᱟᱛᱟ ᱵᱚᱱ ᱜᱮᱭᱟ, ᱟᱨ ᱵᱟᱝᱠᱷᱟᱱ ᱮᱴᱟᱜ ᱦᱚᱲ ᱦᱚᱸ ᱟᱵᱚ ᱴᱷᱮᱱ ᱢᱚᱱᱮ ᱫᱚᱠᱚ ᱞᱟᱫᱮ ᱠᱟᱛᱟ ᱠᱚᱜᱮᱭᱟ᱾ ᱚᱱᱟ ᱫᱚ ᱟᱵᱚᱣᱟᱜ ᱢᱚᱱᱮ ᱛᱮᱜᱮ ᱵᱚᱱ ᱵᱩᱡᱽ ᱵᱟᱲᱟ ᱡᱚᱝ ᱢᱟ᱾ ᱢᱚᱱᱮᱛᱮ ᱟᱭᱢᱟ ᱦᱚᱲ ᱜᱮᱵᱚᱱ ᱮᱫᱨᱮ ᱟᱠᱚ ᱜᱮᱭᱟ, ᱟᱨ ᱵᱟᱝᱠᱷᱟᱱ ᱢᱚᱱᱮ ᱢᱚᱱᱮᱛᱮ ᱟᱵᱚ ᱦᱚᱸ ᱟᱭᱢᱟ ᱦᱚᱲ ᱠᱚ ᱮᱫᱨᱮ ᱟᱵᱚᱱ ᱜᱮᱭᱟ᱾ ᱟᱫᱚ ᱚᱱᱟ ᱫᱚ ᱚᱠᱚᱭ ᱫᱚ ᱢᱚᱱᱮ ᱛᱮᱦᱚᱸ ᱵᱚᱱ ᱵᱩᱡᱽ ᱧᱟᱢ ᱜᱚᱫ ᱜᱮᱭᱟ, ᱟᱨ ᱵᱟᱝᱠᱷᱟᱱ ᱚᱠᱚᱭ ᱫᱚ ᱢᱚᱱᱮ ᱛᱮᱫᱚ ᱵᱟᱝ ᱦᱚᱸᱵᱚᱱ ᱵᱩᱡᱽ ᱧᱟᱢ ᱫᱟᱲᱮ ᱜᱮᱭᱟ᱾ ᱡᱟᱦᱟᱸ ᱠᱚᱨᱮ ᱜᱮ ᱢᱚᱱᱮ ᱦᱚᱸᱭ ᱚᱨ ᱤᱫᱤ ᱵᱚᱱ ᱜᱮᱭᱟ, ᱟᱨ ᱵᱟᱝᱠᱷᱟᱱ ᱢᱚᱱᱮ ᱜᱮᱭ ᱚᱨ ᱥᱟᱦᱟ ᱵᱚᱱᱟ᱾ ᱟᱵᱚ ᱫᱚ ᱚᱠᱚᱭ ᱡᱮ ᱛᱤᱱ ᱨᱮᱵᱚᱱ ᱢᱚᱱᱮ ᱜᱚᱫ ᱟᱠᱚ ᱜᱮᱭᱟ, ᱟᱨ ᱵᱟᱝᱠᱷᱟᱱ ᱟᱠᱚ ᱡᱮ ᱟᱠᱚ ᱦᱚᱸ ᱛᱤᱱ ᱠᱚᱨᱮ ᱪᱚᱠᱚ ᱢᱚᱱᱮ ᱜᱚᱫ ᱟᱵᱚᱱ ᱜᱮᱭᱟ᱾ ᱟᱵᱚ ᱫᱚ ᱚᱠᱚᱭ ᱠᱚᱫᱚ ᱟᱹᱰᱤ ᱫᱤᱱ ᱠᱷᱚᱱ ᱜᱮᱵᱚᱱ ᱢᱚᱱᱮ ᱠᱟᱜᱼᱟ, ᱟᱨ ᱵᱟᱝᱠᱷᱟᱱ ᱚᱠᱚᱭ ᱠᱚᱫᱚ ᱴᱟᱴᱠᱟ ᱦᱚᱸᱵᱚᱱ ᱢᱚᱱᱮ ᱜᱚᱫ ᱜᱮᱭᱟ᱾ ᱟᱵᱚ ᱫᱚ ᱢᱚᱱᱮ ᱢᱚᱱᱮ ᱛᱮᱦᱚᱸ ᱵᱚᱱ ᱨᱟᱹᱥᱠᱟᱹ ᱜᱚᱫᱚᱜ ᱜᱮᱭᱟ, ᱟᱨ ᱵᱟᱝᱠᱷᱟᱱ ᱢᱚᱱᱮ ᱢᱚᱱᱮ ᱛᱮᱦᱚᱸ ᱵᱚᱱ ᱨᱟᱹᱜᱤ ᱜᱚᱫᱚᱜ ᱜᱮᱭᱟ᱾ ᱟᱹᱰᱤ ᱫᱤᱱ ᱨᱮᱱᱟᱜ ᱠᱟᱛᱷᱟ ᱦᱚᱸ ᱢᱚᱱᱮ ᱨᱮᱵᱚᱱ ᱩᱭᱦᱟᱹᱨ ᱫᱚᱦᱚ ᱠᱟᱜ ᱜᱮᱭᱟ, ᱟᱨ ᱵᱟᱝᱠᱷᱟᱱ ᱥᱩᱨ ᱫᱤᱱ ᱨᱮᱱᱟᱜ ᱠᱟᱛᱷᱟ ᱦᱚᱸᱵᱚᱱ ᱦᱤᱲᱤᱧ ᱠᱟᱜ ᱜᱮᱭᱟ᱾ ᱟᱵᱚ ᱫᱚ ᱱᱚᱝᱠᱟ ᱦᱚᱸᱵᱚᱱ ᱢᱮᱱ ᱜᱮᱭᱟ, "ᱩᱱᱤᱭᱟᱜ ᱢᱚᱱᱮ ᱜᱮ ᱵᱟᱝ ᱵᱷᱟᱜᱮ ᱛᱟᱭᱟ", ᱟᱨ ᱵᱟᱝᱠᱷᱟᱱ ᱱᱚᱝᱠᱟ ᱦᱚᱸᱵᱚᱱ ᱢᱮᱱᱟ, "ᱩᱱᱤᱭᱟᱜ ᱢᱚᱱᱮ ᱫᱚ ᱟᱹᱰᱤ ᱵᱷᱟᱜᱮ ᱛᱟᱭᱟ᱾" ᱟᱨ ᱵᱟᱝᱠᱷᱟᱱ ᱱᱚᱝᱠᱟ ᱦᱚᱸᱵᱚᱱ ᱢᱮᱱ ᱜᱮᱭᱟ, ᱩᱱᱠᱩᱣᱟᱜ ᱠᱟᱹᱢᱤ ᱠᱚ ᱧᱮᱞ ᱠᱟᱛᱮ, "ᱚᱠᱚᱭ ᱵᱟᱰᱟᱭ ᱩᱱᱤ ᱫᱚ ᱚᱱᱠᱟᱭ ᱢᱚᱱᱮ ᱠᱟᱣᱱᱟ, ᱟᱨ ᱚᱱᱟ ᱦᱚᱛᱮᱡ ᱛᱮ ᱢᱚᱱᱮ ᱢᱚᱱᱮᱛᱮ ᱚᱱᱠᱟᱭ ᱠᱟᱹᱢᱤ ᱜᱚᱫ ᱟᱠᱟᱫᱟ᱾" ᱚᱠᱚᱭᱟᱜ ᱫᱚ ᱵᱷᱟᱜᱮ ᱢᱚᱱᱮ ᱛᱟᱵᱚᱱ ᱟᱨ ᱚᱠᱚᱭᱟᱜ ᱫᱚ ᱵᱟᱹᱲᱤᱡ ᱦᱚᱸ ᱢᱚᱱᱮ ᱛᱟᱵᱚᱱ᱾ ᱚᱠᱚᱭ ᱠᱚᱫᱚ ᱢᱚᱱᱮ ᱢᱚᱱᱮ ᱛᱮᱵᱚᱱ ᱯᱟᱲᱦᱟᱜ ᱜᱮᱭᱟ ᱟᱨ ᱚᱠᱚᱭ ᱠᱚᱫᱚ ᱢᱚᱱᱮ ᱢᱚᱱᱮ ᱛᱮᱦᱚᱸ ᱵᱚᱱ ᱚᱞ ᱜᱮᱭᱟ᱾ ᱚᱠᱚᱭ ᱠᱚᱣᱟᱜ ᱢᱚᱱᱮ ᱨᱮᱭᱟᱜ ᱟᱸᱥ ᱫᱚ ᱯᱩᱨᱚᱱ ᱜᱚᱫᱚᱜ ᱜᱮ ᱛᱟᱵᱚᱱᱟ, ᱟᱨ ᱵᱟᱝᱠᱷᱟᱱ ᱚᱠᱚᱭ ᱠᱚᱣᱟᱜ ᱢᱚᱱᱮ ᱨᱮᱱᱟᱜ ᱟᱸᱥ ᱫᱚ ᱵᱟᱝ ᱦᱚᱸ ᱯᱩᱨᱚᱱᱚᱜ ᱜᱮ ᱛᱟᱵᱚᱱᱟ᱾ ᱚᱠᱟ ᱚᱠᱛᱚ ᱫᱚ ᱟᱵᱚᱣᱟᱜ ᱢᱚᱱᱮ ᱦᱚᱸ ᱥᱮᱣᱮᱡ ᱜᱮᱨᱮᱡ ᱜᱚᱫᱚᱜ ᱜᱮ ᱛᱟᱵᱚᱱᱟ, ᱟᱨ ᱵᱟᱝᱠᱷᱟᱱ ᱢᱚᱱᱮ ᱦᱚᱸ ᱪᱷᱤᱞᱠᱟᱹᱣ ᱜᱚᱫᱚᱜ ᱜᱮ ᱛᱟᱵᱚᱱᱟ᱾ ᱢᱚᱱᱮ ᱫᱚ ᱥᱟᱨᱟ ᱜᱷᱟᱹᱲᱤ ᱜᱮ ᱟᱵᱚ ᱥᱟᱞᱟᱜ ᱫᱚᱭ ᱛᱟᱦᱮᱱᱟ᱾ ᱢᱟ ᱵᱚᱭᱦᱟ, ᱟᱨᱦᱚᱸ ᱫᱚᱦᱲᱟ ᱛᱮ ᱥᱟᱱᱟᱢ ᱠᱚᱫᱚ, ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱚᱱᱮ ᱢᱚᱱᱮ ᱛᱮᱦᱚᱸ ᱨᱟᱹᱥᱠᱟᱹ ᱨᱮᱵᱚᱱ ᱛᱟᱦᱮᱸ ᱠᱚᱜ ᱢᱟ᱾